ᱟᱹᱫᱤᱵᱟᱹᱥᱤ ᱥᱳᱥᱟᱞ ᱢᱤᱰᱤᱭᱟ ᱯᱟᱦᱴᱟ ᱠᱷᱚᱱᱟᱜ ᱥᱟᱹᱜᱩᱱ ᱡᱚᱦᱟᱨ᱾ Welcome to Adivasi Social Media. ᱥᱟᱱᱟᱢ ᱠᱚᱜᱮ ᱡᱚᱦᱟᱨ᱾ ᱛᱮᱦᱮᱧ ᱟᱨᱦᱚᱸ ᱢᱤᱫᱴᱟᱝ ᱤᱢᱯᱚᱨᱴᱟᱱᱴ ᱴᱚᱯᱤᱠᱥ ᱟᱹᱜᱩ ᱠᱟᱛᱮ ᱟᱯᱮ ᱥᱟᱢᱟᱝ ᱛᱮᱞᱤᱧ ᱥᱮᱴᱮᱨ ᱟᱠᱟᱱᱟ᱾ ᱴᱚᱯᱤᱠᱥ ᱫᱚ ᱦᱩᱭᱩᱜ ᱠᱟᱱᱟ ᱡᱩᱢᱤᱫ ᱜᱮ ᱫᱟᱲᱮ ᱟᱨ ᱫᱟᱲᱮ ᱜᱮ ᱫᱷᱚᱱ᱾ ᱤᱭᱩᱱᱤᱴᱤ is strength, ᱢᱮᱱᱮᱫ ᱮᱠᱚᱛᱟ ᱦᱤ ᱵᱚᱞ᱾ ᱛᱚ, ᱱᱚᱣᱟ ᱜᱟᱯᱟᱞᱢᱟᱨᱟᱣ ᱰᱤᱴᱮᱞᱥ ᱥᱮᱱᱚᱜ ᱞᱟᱦᱟᱨᱮ ᱟᱯᱮ ᱴᱷᱮᱱ ᱢᱤᱫᱴᱟᱝ ᱱᱮᱦᱚᱨ, ᱱᱚᱣᱟ ᱟᱹᱫᱤᱵᱟᱹᱥᱤ ᱥᱳᱥᱟᱞ ᱢᱤᱰᱤᱭᱟ ᱤᱭᱩᱴᱤᱭᱩᱵ ᱪᱮᱱᱮᱞ ᱫᱚ ᱚᱵᱚᱥᱥᱳᱭ ᱥᱟᱵᱥᱠᱨᱟᱭᱤᱵ ᱟᱨ ᱞᱟᱭᱤᱠ ᱫᱚᱦᱚ ᱠᱟᱜ ᱛᱟᱵᱚᱱ ᱯᱮ᱾ ᱪᱮᱫᱟᱜ ᱵᱟᱝᱢᱟ ᱥᱟᱵᱥᱠᱨᱟᱭᱤᱵ ᱟᱨ ᱞᱟᱭᱤᱠ ᱫᱚᱦᱚ ᱠᱟᱜ ᱠᱷᱟᱱ ᱱᱚᱣᱟ ᱟᱹᱫᱤᱵᱟᱹᱥᱤ ᱥᱳᱥᱟᱞ ᱢᱤᱰᱤᱭᱟ ᱤᱭᱩᱴᱤᱭᱩᱵ ᱪᱮᱱᱮᱞ ᱥᱟᱞᱟᱜ ᱡᱚᱯᱲᱟᱣ ᱟᱠᱟᱱ ᱥᱟᱱᱟᱢ ᱠᱚ ᱨᱟᱹᱥᱠᱟᱹ ᱟᱨ ᱮᱱᱠᱟᱨᱮᱡᱽ ᱧᱟᱢ ᱥᱟᱶ ᱥᱟᱶᱛᱮ ᱛᱟᱭᱚᱢ ᱫᱟᱨᱟᱢ ᱟᱨᱦᱚᱸ ᱱᱟᱣᱟ ᱱᱟᱣᱟ ᱵᱷᱤᱰᱤᱭᱳ ᱥᱮ ᱥᱟᱸᱫᱮᱥ ᱟᱹᱜᱩ ᱠᱟᱛᱮ ᱟᱹᱰᱤ ᱞᱚᱜᱚᱱ ᱟᱯᱮ ᱥᱟᱢᱟᱝ ᱛᱮᱞᱮ ᱥᱮᱴᱮᱨᱚᱜᱼᱟ᱾ ᱚᱱᱟᱛᱮ ᱪᱮᱱᱮᱞ ᱥᱟᱵᱥᱠᱨᱟᱭᱤᱵ ᱟᱨ ᱞᱟᱭᱤᱠ ᱫᱚᱦᱚ ᱫᱚ ᱟᱞᱚᱯᱮ ᱦᱤᱲᱤᱧ ᱛᱟᱵᱚᱱᱟ᱾ ᱱᱤᱛᱚᱝ ᱫᱚ ᱰᱤᱴᱮᱞᱥ ᱥᱮᱫ ᱠᱟᱛᱷᱟ ᱜᱟᱯᱟᱞᱢᱟᱨᱟᱣ ᱵᱚᱱ ᱥᱮᱱ ᱞᱮᱱ ᱜᱮ᱾ ᱛᱚ, ᱛᱤᱱᱟᱹᱝ ᱥᱮᱨᱢᱟ, ᱛᱤᱱᱟᱹᱝ ᱡᱩᱜᱽ ᱞᱟᱦᱟ ᱨᱮ ᱪᱚᱝ ᱚᱠᱚᱭ ᱯᱩᱨᱩᱫᱷᱩᱞ ᱥᱮ ᱜᱟᱹᱠᱷᱩᱲᱟᱱ ᱟᱹᱜᱩᱣᱟᱹᱱ ᱜᱚᱢᱠᱮ ᱠᱚ ᱞᱟᱹᱭ ᱞᱮᱫᱟ ᱡᱮ ᱡᱩᱢᱤᱫ ᱜᱮ ᱫᱟᱲᱮ ᱟᱨ ᱫᱟᱲᱮ ᱜᱮ ᱫᱷᱚᱱ᱾ ᱤᱭᱩᱱᱤᱴᱤ is strength, ᱢᱮᱱᱮᱫ ᱮᱠᱛᱟ ᱦᱤ ᱵᱚᱞ᱾ ᱫᱤᱥᱚᱢ ᱡᱟᱠᱟᱛ ᱢᱮᱱᱮᱠ ᱡᱮᱜᱮᱛ ᱡᱟᱠᱟᱛ ᱨᱮᱜᱮ ᱧᱮᱞ ᱟᱠᱟᱱᱟ, ᱥᱟᱱᱟᱢ ᱡᱟᱹᱛᱤᱭᱟᱜ ᱥᱟᱶᱛᱟ ᱥᱮ ᱥᱚᱢᱟᱡᱽ ᱨᱮᱜᱮ ᱡᱩᱢᱤᱫ ᱛᱟᱞᱟ ᱛᱮᱜᱮ ᱥᱟᱱᱟᱢ ᱡᱟᱹᱛᱤ, ᱥᱟᱱᱟᱢ ᱫᱷᱚᱨᱢᱚ ᱨᱤᱱ ᱦᱚᱲ ᱱᱤᱡᱚ ᱱᱤᱡᱚᱨᱟᱜ ᱦᱚᱠ ᱟᱹᱭᱫᱟᱹᱨ ᱠᱚ ᱧᱟᱢ ᱟᱠᱟᱫᱟ᱾ ᱡᱩᱢᱤᱫ ᱛᱟᱞᱟᱛᱮ ᱞᱟᱹᱲᱦᱟᱹᱭ ᱠᱟᱛᱮ ᱥᱮ ᱦᱩᱞᱥᱟᱹᱭ ᱛᱟᱞᱟ ᱛᱮᱜᱮ ᱡᱚᱥ ᱨᱮᱦᱚᱸ ᱠᱚ ᱥᱮᱴᱮᱨ ᱟᱠᱟᱱᱟ᱾ ᱡᱤᱱᱛᱤ ᱯᱤᱯᱤᱲᱤᱭᱟᱱ ᱴᱷᱮᱱ ᱠᱷᱚᱱ ᱮᱛᱚᱦᱚᱵ ᱠᱟᱛᱮ ᱥᱟᱱᱟᱢ ᱞᱮᱠᱟᱱ ᱡᱤᱵᱽ ᱡᱤᱭᱟᱹᱞᱤ, ᱤᱵᱷᱤᱱ ᱢᱟᱱᱣᱟ ᱡᱟᱹᱛᱤ ᱨᱤᱱ ᱥᱟᱱᱟᱢ ᱠᱚᱜᱮ ᱡᱩᱢᱤᱫ ᱨᱮᱭᱟᱜ ᱫᱟᱲᱮ ᱧᱟᱢᱚᱜ ᱰᱟᱦᱟᱨ ᱛᱮᱜᱮ ᱠᱚ ᱰᱟᱨᱦᱟᱣ ᱟᱠᱟᱱᱟ᱾ ᱚᱱᱠᱟᱜᱮ ᱡᱩᱫᱤ ᱟᱨᱦᱚᱸ ᱤᱛᱤᱦᱟᱥ ᱨᱮᱱᱟᱜ ᱯᱨᱩᱥᱴᱷᱟ ᱩᱞᱴᱟᱹᱣ ᱠᱟᱛᱮ ᱵᱚᱱ ᱧᱮᱞᱟ, ᱱᱟᱜᱟᱢ ᱵᱚᱱ ᱯᱟᱸᱡᱟᱭᱟ, ᱮᱱᱠᱷᱟᱱ ᱵᱟᱰᱟᱭᱚᱜᱼᱟ ᱡᱮ ᱡᱩᱢᱤᱫ ᱨᱮᱭᱟᱜ ᱫᱟᱲᱮ ᱛᱮᱜᱮ ᱥᱤᱫᱩ ᱢᱩᱨᱢᱩ ᱟᱨ ᱠᱟᱹᱱᱦᱩ ᱢᱩᱨᱢᱩᱣᱟᱜ ᱱᱮᱛᱨᱤᱛᱵ ᱛᱮ 1855 ᱥᱟᱞ ᱨᱮ ᱤᱝᱨᱮᱡᱽ ᱢᱮᱱᱮᱫ ᱵᱨᱤᱴᱤᱥ ᱥᱚᱨᱠᱟᱨ ᱵᱤᱨᱩᱫᱽ ᱨᱮ ᱞᱟᱹᱲᱦᱟᱹᱭ ᱠᱤᱱ ᱡᱟᱹᱨᱤ ᱞᱮᱫᱼᱟ, ᱥᱮ ᱞᱟᱹᱲᱦᱟᱹᱭ ᱠᱚ ᱡᱟᱹᱨᱤ ᱞᱮᱫᱼᱟ᱾ ᱥᱟᱱᱟᱢ ᱠᱚ ᱢᱮᱥᱟ ᱠᱟᱛᱮ ᱦᱩᱞ ᱞᱮᱫᱟ ᱠᱚ, ᱟᱨ ᱚᱱᱟ ᱦᱩᱞ ᱥᱮ ᱞᱟᱹᱲᱦᱟᱹᱭ ᱨᱮᱭᱟᱜ ᱫᱟᱲᱮ ᱛᱮᱜᱮ ᱯᱷᱩᱨᱜᱟᱹᱞ ᱵᱷᱟᱨᱚᱛ ᱫᱤᱥᱚᱢ ᱛᱟᱞᱟᱨᱮ ᱟᱵᱚ ᱟᱹᱫᱤᱵᱟᱹᱥᱤ ᱠᱚ ᱞᱟᱹᱜᱤᱫ 1949 ᱥᱟᱞ ᱨᱮ ᱥᱟᱱᱛᱟᱞ ᱯᱟᱨᱜᱟᱱᱟ ᱴᱮᱱᱟᱱᱥᱤ ᱮᱠᱴ ᱠᱚ ᱮᱢᱟᱫ ᱵᱚᱱᱟ, ᱟᱨ ᱚᱱᱟ ᱥᱟᱱᱛᱟᱞ ᱯᱟᱨᱜᱟᱱᱟ ᱴᱮᱱᱟᱱᱥᱤ ᱮᱠᱴ, ᱢᱮᱱᱮᱫ SPT act ᱨᱮᱭᱟᱜ ᱟᱫᱷᱟᱨ ᱛᱮᱜᱮ ᱟᱹᱫᱤᱵᱟᱹᱥᱤ ᱠᱚᱣᱟᱜ ᱦᱟᱥᱟ ᱢᱟᱹᱴᱤ ᱨᱮᱱᱟᱜ ᱵᱟᱧᱪᱟᱣ ᱫᱚᱦᱚᱭ ᱨᱮᱭᱟᱜ ᱦᱚᱠ ᱟᱹᱭᱫᱟᱹᱨ ᱦᱚᱸᱠᱚ ᱮᱢᱟᱫ ᱵᱚᱱᱟ ᱟᱨ ᱥᱚᱝᱵᱤᱫᱷᱟᱱ ᱨᱮᱦᱚᱸ ᱠᱚ ᱵᱟᱠᱷᱨᱟ ᱫᱚᱦᱚ ᱠᱮᱜᱼᱟ ᱥᱮ ᱴᱩᱰᱟᱹᱜ ᱫᱚᱦᱚ ᱠᱮᱜᱼᱟ᱾ ᱛᱚ ᱢᱮᱱᱮᱠ ᱱᱚᱣᱟ ᱠᱚ, ᱱᱚᱣᱟ ᱟᱹᱫᱤᱵᱟᱹᱥᱤ ᱠᱚ ᱞᱟᱹᱜᱤᱫ ᱟᱹᱰᱤ ᱢᱟᱨᱟᱝ ᱟᱹᱭᱫᱟᱹᱨ ᱥᱮ ᱨᱚᱠᱠᱷᱟ ᱠᱚᱵᱚᱪ ᱠᱟᱱᱟ᱾ ᱚᱱᱠᱟᱜᱮ ᱫᱷᱟᱹᱨᱛᱤ ᱟᱵᱟ ᱵᱤᱨᱥᱟ ᱢᱩᱱᱰᱟ ᱦᱟᱜ ᱱᱮᱛᱨᱤᱛᱵ ᱛᱮ ᱥᱟᱱᱟᱢ ᱠᱚ ᱡᱩᱢᱤᱫ ᱠᱟᱛᱮᱱ 1894 ᱥᱟᱞ ᱨᱮ ᱵᱨᱤᱴᱤᱥ ᱥᱚᱨᱠᱟᱨ ᱵᱤᱨᱩᱫᱽ ᱨᱮᱜᱮ ᱟᱱᱫᱳᱞᱚᱱ ᱞᱮᱫ ᱠᱷᱟᱹᱛᱤᱨ ᱛᱮ ᱥᱮ ᱦᱩᱞᱥᱟᱹᱭ ᱞᱮᱫ ᱠᱷᱟᱹᱛᱤᱨ ᱛᱮ ᱚᱱᱟ ᱨᱮᱱᱟᱜ ᱚᱨᱡᱚ ᱥᱮ ᱫᱟᱲᱮ ᱞᱮᱠᱟᱛᱮ ᱵᱨᱤᱴᱤᱥ ᱥᱚᱨᱠᱟᱨ ᱩᱱ ᱡᱚᱠᱷᱟ 1909 ᱥᱟᱞ ᱨᱮᱜᱮ ᱟᱵᱚ ᱟᱹᱫᱤᱵᱟᱹᱥᱤ ᱠᱚ ᱞᱟᱹᱜᱤᱫ ᱪᱷᱳᱴᱳᱱᱟᱜᱽᱯᱩᱨ ᱴᱮᱱᱟᱱᱥᱤ ᱮᱠᱴ ᱮᱢ ᱞᱟᱹᱜᱤᱫ ᱠᱚ ᱵᱟᱫᱽᱫᱷᱚ ᱞᱮᱱᱟ᱾ ᱟᱨ ᱱᱚᱣᱟ ᱪᱷᱳᱴᱳᱱᱟᱜᱽᱯᱩᱨ ᱴᱮᱱᱟᱱᱥᱤ ᱮᱠᱴ ᱟᱫᱷᱟᱨ ᱛᱮᱜᱮ ᱟᱵᱚ ᱟᱹᱫᱤᱵᱟᱹᱥᱤ ᱠᱚᱣᱟᱜ ᱦᱟᱥᱟ ᱡᱟᱭᱜᱟ ᱨᱩᱠᱷᱤᱭᱟᱹ ᱫᱚᱦᱚ ᱨᱮᱭᱟᱜ ᱦᱟᱹᱛᱭᱟᱹᱨ ᱦᱚᱸᱠᱚ ᱮᱢᱟᱫ ᱵᱚᱱᱟ᱾ ᱱᱟᱜᱟᱢ ᱨᱮ ᱟᱵᱚᱨᱮᱱ ᱠᱷᱮᱨᱣᱟᱲ ᱵᱤᱨ ᱠᱚ ᱡᱩᱢᱤᱫ ᱛᱟᱞᱟ ᱛᱮᱠᱚ ᱞᱟᱹᱲᱦᱟᱹᱭ ᱞᱮᱫ ᱠᱷᱟᱹᱛᱤᱨ, ᱦᱩᱞᱥᱟᱹᱭ ᱞᱮᱫ ᱠᱷᱟᱹᱛᱤᱨ CNT act ᱟᱨ SPT act ᱚᱨᱡᱚ ᱵᱚᱱ ᱧᱟᱢ ᱟᱠᱟᱫᱼᱟ᱾ ᱚᱱᱟᱛᱮ ᱢᱤᱫ ᱠᱟᱛᱷᱟ ᱛᱮ ᱞᱟᱹᱭ ᱜᱟᱱᱚᱜᱼᱟ, ᱡᱩᱢᱤᱫ ᱜᱮ ᱫᱟᱲᱮ ᱟᱨ ᱫᱟᱲᱮ ᱜᱮ ᱫᱷᱚᱱ᱾ ᱚᱱᱠᱟᱜᱮ ᱱᱚᱰᱮ ᱞᱟᱹᱭ ᱛᱚᱨᱟ ᱜᱟᱱᱚᱜᱼᱟ ᱡᱮ ᱦᱩᱰᱤᱧ ᱢᱟᱨᱟᱝ ᱥᱟᱱᱟᱢ ᱞᱮᱠᱟᱱ ᱠᱞᱟᱵᱽ, ᱜᱟᱶᱛᱟ, ᱥᱚᱝᱥᱛᱷᱟ, ᱥᱚᱝᱜᱚᱴᱷᱚᱱ ᱢᱤᱫ ᱠᱟᱛᱮ, ᱡᱩᱢᱤᱫ ᱠᱟᱛᱮᱱ ᱞᱟᱹᱲᱦᱟᱹᱭ ᱞᱮᱫ ᱠᱷᱟᱹᱛᱤᱨ ᱛᱮ ᱥᱮ ᱟᱱᱫᱳᱞᱚᱱ ᱛᱟᱞᱟ ᱛᱮᱜᱮ ᱟᱵᱚᱣᱟᱜ ᱡᱟᱱᱟᱢ ᱟᱲᱟᱝ, ᱡᱟᱱᱟᱢ ᱯᱟᱹᱨᱥᱤ, ᱢᱮᱱᱮᱠ ᱥᱟᱱᱛᱟᱞᱤ ᱯᱟᱹᱨᱥᱤ ᱦᱚᱸ ᱥᱚᱝᱵᱤᱫᱷᱟᱱ ᱨᱮᱭᱟᱜ 8 ᱥᱤᱰᱩᱞ ᱨᱮ ᱥᱮᱞᱮᱫ ᱦᱚᱪᱚ ᱠᱟᱛᱮ ᱥᱟᱱᱛᱟᱞᱤ ᱵᱷᱟᱥᱟ ᱨᱮᱭᱟᱜ ᱟᱹᱭᱫᱟᱹᱨ ᱦᱚᱸᱵᱚᱱ ᱧᱟᱢ ᱟᱠᱟᱫᱼᱟ᱾ ᱚᱱᱠᱟᱜᱮ ᱟᱵᱚ ᱡᱩᱫᱤ ᱡᱩᱢᱤᱫ ᱠᱟᱛᱮ ᱥᱟᱱᱟᱢ ᱠᱚ ᱢᱮᱥᱟ ᱠᱟᱛᱮ ᱠᱩᱨᱩᱢᱩᱴᱩᱭᱟᱵᱚᱱ, ᱮᱱᱠᱷᱟᱱ ᱧᱮᱞᱚᱜᱚᱜᱼᱟ ᱯᱩᱠᱷᱨᱤ ᱨᱮᱭᱟᱜ ᱪᱮᱦᱮᱞ ᱪᱮᱯᱮᱞ ᱫᱟᱜ ᱦᱚᱸ ᱢᱤᱫ ᱜᱷᱟᱹᱲᱤᱠ ᱨᱮᱜᱮ ᱵᱚᱱ ᱟᱨᱮᱡ ᱟᱸᱡᱮᱫ ᱜᱚᱫ ᱠᱟᱜᱼᱟ᱾ ᱟᱨ ᱚᱱᱠᱟᱜᱮ ᱟᱵᱚ ᱡᱩᱫᱤ ᱵᱚᱱ ᱤᱪᱪᱷᱟᱭᱟ, ᱫᱟᱲᱮ ᱵᱚᱱ ᱩᱫᱩᱜᱟ, ᱮᱱᱠᱷᱟᱱ ᱡᱩᱢᱤᱫ ᱨᱮᱭᱟᱜ ᱚᱨᱥᱚᱝ ᱫᱟᱲᱮ ᱛᱮᱜᱮ ᱢᱟᱨᱟᱝ ᱢᱟᱨᱟᱝ ᱩᱥᱩᱞ ᱵᱩᱨᱩ ᱦᱚᱸ ᱢᱤᱫ ᱜᱷᱟᱹᱲᱤᱠ ᱨᱮᱜᱮ ᱵᱚᱱ ᱫᱷᱟᱥᱟᱣ ᱜᱚᱫ ᱠᱟᱜᱼᱟ, ᱞᱟᱹᱱᱫᱩᱲ ᱜᱚᱫ ᱠᱟᱜᱼᱟ᱾ ᱢᱮᱱᱮᱠ ᱡᱩᱢᱤᱫ ᱨᱮᱭᱟᱜ ᱩᱱᱟᱹᱝ ᱯᱟᱣᱟᱨ ᱥᱮ ᱩᱱᱟᱹᱝ ᱫᱟᱲᱮ ᱢᱮᱱᱟᱜᱼᱟ᱾ ᱱᱚᱣᱟ ᱠᱚ ᱠᱷᱟᱹᱛᱤᱨ ᱛᱮᱜᱮ ᱟᱢᱮᱨᱤᱠᱟ ᱨᱤᱱᱤᱡ ᱢᱤᱫ ᱢᱟᱨᱟᱝ ᱜᱟᱹᱠᱷᱩᱲᱟᱱ ᱚᱱᱚᱞᱤᱭᱟᱹ ᱥᱮ ᱠᱚᱵᱤ ᱞᱟᱹᱭ ᱦᱚᱴᱚ ᱟᱠᱟᱫᱟᱭ ᱡᱮ, "Unity is strength, where there is teamwork and collaboration, wonderful thing can be achieved." ᱢᱮᱱᱮᱠ ᱡᱟᱦᱟᱸ ᱨᱮ ᱟᱭᱢᱟ ᱦᱚᱲᱟᱜ ᱥᱮ ᱥᱟᱸᱜᱮ ᱦᱚᱲᱟᱜ ᱥᱮ ᱴᱤᱢ ᱣᱟᱨᱠ ᱟᱨ ᱜᱚᱲᱚ ᱥᱚᱯᱚᱦᱚᱫ ᱛᱟᱦᱮᱱᱟ, ᱚᱸᱰᱮ ᱫᱚ ᱦᱟᱦᱟᱲᱟ ᱞᱮᱠᱟᱱ ᱠᱟᱹᱢᱤ ᱦᱚᱸ ᱛᱚᱨᱟᱣ ᱜᱟᱱᱚᱜᱼᱟ, ᱥᱤᱜᱤᱞ ᱜᱟᱱᱚᱜᱼᱟ᱾ ᱚᱱᱠᱟᱜᱮ ᱟᱨᱦᱚᱸᱭ ᱢᱮᱱ ᱦᱚᱴᱚ ᱟᱠᱟᱫᱼᱟ, "When spiders unite, they can tie down a lion." ᱢᱮᱱᱮᱠ ᱡᱚᱠᱷᱚᱱ ᱵᱤᱱᱫᱤ ᱥᱮ ᱥᱯᱟᱭᱰᱟᱨ ᱠᱚ ᱢᱤᱫᱚᱜᱼᱟ, ᱡᱩᱢᱤᱫᱚᱜᱼᱟ ᱠᱷᱟᱱ ᱫᱚ ᱵᱩᱨᱩ ᱨᱤᱱᱤᱡ ᱛᱟᱹᱨᱩᱵ ᱥᱮ ᱠᱩᱞ ᱦᱚᱸᱠᱚ ᱛᱚᱞ ᱫᱚᱦᱚ ᱫᱟᱲᱮᱭᱟᱭᱟ᱾ ᱢᱮᱱᱮᱠ ᱡᱩᱢᱤᱫ ᱨᱮᱱᱟᱝ ᱩᱱᱟᱹᱝ ᱫᱟᱲᱮ ᱢᱮᱱᱟᱜᱼᱟ᱾ ᱱᱚᱣᱟ ᱠᱚ ᱫᱤᱥᱟᱹ ᱠᱟᱛᱮ ᱜᱮ ᱟᱯᱷᱨᱤᱠᱟ ᱫᱤᱥᱚᱢ ᱨᱮᱭᱟᱜ ᱢᱤᱫᱴᱟᱝ ᱯᱨᱚᱵᱟᱫ ᱵᱟᱠᱭᱚ, ᱢᱮᱱᱮᱫ ᱯᱨᱚᱪᱚᱞᱤᱛ ᱡᱚᱱᱚᱥᱨᱩᱛᱤ ᱠᱟᱛᱷᱟ ᱞᱮᱠᱟᱛᱮ, "If you want to go fast, go alone. If you want to go far, go together." ᱢᱮᱱᱫᱚ ᱟᱢ ᱡᱩᱫᱤ ᱞᱚᱜᱚᱱ ᱥᱮᱱᱚᱜ ᱥᱟᱱᱟᱭᱮᱫ ᱢᱮᱭᱟ, ᱮᱱᱠᱷᱟᱱ ᱮᱠᱞᱟ ᱜᱮ ᱥᱮᱱᱚᱜ ᱢᱮ᱾ ᱟᱨ ᱡᱩᱫᱤ ᱢᱟᱲᱟᱝ ᱥᱮᱫ ᱟᱹᱰᱤ ᱥᱟᱺᱜᱤᱧ ᱥᱮᱱᱚᱜ ᱥᱟᱱᱟᱭᱮᱫ ᱢᱮᱭᱟ, ᱥᱮ ᱥᱟᱺᱜᱤᱧ ᱥᱮᱱᱚᱜ ᱨᱮᱭᱟᱜ ᱤᱨᱟᱫᱟ ᱥᱮ ᱢᱟᱠᱥᱚᱫ ᱢᱮᱱᱟᱜ ᱛᱟᱢᱟ ᱠᱷᱟᱱ ᱫᱚ ᱥᱟᱸᱜᱮ ᱦᱚᱲ ᱢᱮᱥᱟ ᱠᱟᱛᱮᱱ ᱥᱮᱱᱚᱜ ᱢᱮ, ᱟᱢ ᱞᱚᱜᱚᱱ ᱜᱮᱢ ᱥᱮᱴᱮᱨᱚᱜᱼᱟ ᱟᱨ ᱡᱚᱥ ᱨᱮᱢ ᱥᱮᱴᱮᱨᱚᱜᱼᱟ᱾ ᱚᱱᱠᱟᱜᱮ ᱟᱢᱮᱨᱤᱠᱟ ᱨᱤᱱᱤᱡ ᱟᱨ ᱢᱤᱫ ᱢᱟᱨᱟᱝ ᱜᱟᱹᱠᱷᱩᱲᱟᱱ ᱚᱱᱚᱞᱤᱭᱟᱹ ᱦᱮᱞᱮᱱ ᱠᱮᱞᱟᱨᱟᱜ ᱠᱟᱛᱷᱟ ᱞᱮᱠᱟᱛᱮ ᱟᱡ ᱮ ᱢᱮᱱ ᱦᱚᱪᱚ ᱟᱠᱟᱫᱼᱟ, "Alone we can do so little, together we can do so much." ᱢᱮᱱᱮᱠ, ᱮᱠᱞᱟ ᱫᱩᱠᱞᱟᱹ ᱛᱮᱫᱚ ᱦᱩᱰᱤᱧ ᱦᱩᱰᱤᱧᱟᱜ ᱠᱟᱹᱢᱤ ᱜᱮᱢ ᱯᱩᱨᱩᱱ ᱠᱮᱭᱟ, ᱟᱨ ᱥᱟᱸᱜᱮ ᱦᱚᱲ ᱢᱮᱥᱟ ᱠᱟᱛᱮᱱ ᱫᱚ ᱟᱹᱰᱤ ᱢᱟᱨᱟᱝ ᱢᱟᱨᱟᱝᱟᱜ ᱠᱟᱹᱢᱤ ᱦᱚᱸᱢ ᱦᱟᱹᱥᱤᱞ ᱫᱟᱲᱮᱭᱟᱜᱼᱟ᱾ ᱚᱱᱟᱛᱮ ᱵᱚᱭᱦᱟ ᱟᱨ ᱢᱤᱥᱤ ᱠᱚ, ᱚᱲᱟᱜ ᱥᱮ ᱜᱷᱟᱨᱚᱸᱡᱽ ᱨᱮᱱᱟᱝ ᱯᱟᱨᱥᱚᱱᱟᱞ ᱠᱟᱹᱢᱤ ᱜᱮ ᱦᱩᱭᱩᱜ ᱟᱨ ᱵᱟᱝ ᱥᱟᱶᱛᱟ ᱨᱮᱭᱟᱜ ᱠᱟᱹᱢᱤ ᱜᱮ ᱦᱩᱭᱩᱜ, ᱥᱟᱸᱜᱮ ᱦᱚᱲ ᱢᱮᱥᱟ ᱠᱟᱛᱮᱱ ᱡᱩᱢᱤᱫ ᱛᱟᱞᱟᱛᱮ ᱠᱟᱹᱢᱤ ᱞᱮᱠᱷᱟᱱ ᱟᱸᱴ ᱥᱮ ᱦᱟᱢᱟᱞ ᱠᱟᱹᱢᱤ ᱦᱚᱸ ᱨᱟᱣᱟᱞᱚᱜᱼᱟ, ᱟᱥᱟᱱᱚᱜᱼᱟ᱾ ᱚᱱᱟᱛᱮ ᱡᱩᱢᱤᱫ ᱥᱟᱺᱦᱤᱡ ᱛᱟᱦᱮᱱ ᱫᱚ ᱥᱟᱱᱟᱢ ᱢᱟᱹᱱᱢᱤᱭᱟᱜ ᱠᱚᱨᱛᱚᱵᱵᱚ ᱠᱟᱱᱟ᱾ ᱱᱚᱣᱟ ᱥᱚᱥᱱᱚᱜ ᱡᱩᱜᱽ ᱨᱮ ᱟᱵᱚ ᱴᱤᱵᱷᱤ, ᱢᱤᱰᱤᱭᱟ, ᱠᱷᱚᱵᱚᱨ ᱠᱟᱜᱚᱡᱽ ᱛᱟᱞᱟ ᱛᱮᱦᱚᱸ ᱧᱮᱞᱮᱫ ᱜᱮᱭᱟᱵᱚᱱ, ᱵᱟᱰᱟᱭᱮᱫ ᱜᱮᱭᱟᱵᱚᱱ, ᱟᱯᱷᱨᱤᱠᱟ ᱢᱚᱦᱟᱫᱮᱥ ᱠᱷᱚᱱ ᱮᱛᱚᱦᱚᱵ ᱠᱟᱛᱮ ᱚᱥᱴᱨᱮᱞᱤᱭᱟ, ᱟᱢᱮᱨᱤᱠᱟ, ᱥᱟᱱᱟᱢ ᱫᱤᱥᱚᱢ ᱠᱚᱨᱮ ᱜᱮ ᱦᱮᱸᱫᱮ ᱦᱟᱨᱛᱟ ᱨᱤᱱ ᱦᱚᱲ ᱠᱚ ᱢᱤᱫ ᱠᱟᱛᱮ, ᱡᱩᱢᱤᱫ ᱠᱟᱛᱮ ᱨᱟᱡᱽᱯᱚᱛ ᱨᱮ ᱟᱬᱜᱚ ᱠᱟᱛᱮᱱ ᱟᱠᱚᱣᱟᱜ ᱦᱚᱠ ᱟᱹᱭᱫᱟᱹᱨ ᱧᱟᱢᱚᱜ ᱞᱟᱹᱜᱤᱫ ᱠᱚ ᱞᱟᱹᱲᱦᱟᱹᱭᱮᱫᱟ᱾ ᱟᱨᱦᱚᱸ ᱟᱵᱚ ᱵᱚᱱ ᱧᱮᱞᱮᱫᱟ, ᱱᱚᱣᱟ ᱫᱷᱟᱹᱨᱛᱤ ᱯᱩᱨᱤ ᱨᱮ ᱡᱟᱦᱟᱸᱭ ᱢᱟᱹᱱᱢᱤ ᱥᱮ ᱡᱟᱦᱟᱸ ᱜᱟᱛᱟᱠ ᱨᱤᱱ ᱢᱟᱱᱣᱟ ᱠᱚ ᱵᱟᱝ ᱠᱚ ᱞᱟᱹᱲᱦᱟᱹᱭ ᱠᱮ ᱠᱟᱱᱟ, ᱩᱱᱠᱩ ᱜᱮ ᱩᱛᱱᱟᱹᱣ ᱰᱟᱦᱟᱨ ᱥᱤᱲᱤ ᱠᱷᱚᱱ ᱠᱚ ᱞᱮᱸᱡᱮᱫ ᱧᱩᱨᱩᱜ ᱠᱟᱱᱟ ᱟᱨ ᱥᱟᱱᱟᱢ ᱞᱮᱠᱟᱱ ᱦᱚᱠ ᱟᱹᱭᱫᱟᱹᱨ ᱠᱷᱚᱱ ᱦᱚᱸᱠᱚ ᱮᱨᱮᱲᱚᱜ ᱠᱟᱱᱟ, ᱯᱩᱪᱩᱡᱚᱜ ᱠᱟᱱᱟ᱾ ᱚᱱᱟᱛᱮ ᱡᱩᱢᱤᱫ ᱫᱟᱲᱮ ᱩᱫᱩᱜ ᱠᱟᱛᱮᱫ ᱢᱟᱲᱟᱝ ᱥᱮᱫ ᱞᱟᱦᱟ ᱞᱮᱱᱠᱷᱟᱱ ᱚᱨᱡᱚ ᱫᱚ ᱧᱟᱢᱚᱜ ᱜᱮᱭᱟ᱾ ᱟᱵᱚᱭᱤᱡ ᱯᱟᱹᱨᱥᱤ ᱥᱤᱧ ᱪᱟᱸᱫᱚ ᱢᱮᱱᱮᱱ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱡᱩᱢᱤᱫ ᱜᱮ ᱫᱟᱲᱮ ᱫᱤᱥᱟᱹ ᱠᱟᱛᱮᱱ ᱟᱵᱚ ᱯᱤᱞᱪᱩ ᱦᱟᱲᱟᱢ ᱨᱤᱱ ᱥᱟᱱᱟᱢ ᱜᱟᱬᱟ ᱠᱚ ᱪᱮᱸᱜᱷᱟ ᱚᱪᱚ ᱵᱚᱱ ᱠᱷᱟᱹᱛᱤᱨ, ᱪᱤᱨᱜᱟᱹᱞ ᱚᱪᱚ ᱵᱚᱱ ᱠᱷᱟᱹᱛᱤᱨ ᱟᱨ ᱢᱤᱫᱴᱟᱝ ᱦᱚᱨ ᱰᱟᱦᱟᱨ ᱛᱮ ᱰᱟᱨᱦᱟᱣ ᱵᱚᱱ ᱠᱷᱟᱹᱛᱤᱨ ᱛᱮ ᱫᱟᱲᱮ ᱜᱮ ᱫᱷᱚᱱ ᱢᱮᱱᱛᱮ ᱢᱤᱫ ᱢᱟᱨᱟᱝ ᱧᱩᱛᱩᱢᱟᱱ ᱜᱟᱭᱟᱱ ᱯᱩᱛᱷᱤ ᱦᱚᱸ ᱜᱟᱵᱟᱱ ᱚᱴᱚ ᱟᱠᱟᱫᱟᱭ ᱥᱮ ᱚᱞ ᱛᱚᱞ ᱠᱟᱛᱮ ᱵᱮᱱᱟᱣ ᱚᱴᱚ ᱟᱠᱟᱫᱟᱭ᱾ ᱚᱱᱟᱛᱮ ᱡᱩᱢᱤᱫ ᱜᱮ ᱫᱟᱲᱮ ᱟᱨ ᱫᱟᱲᱮ ᱜᱮ ᱫᱷᱚᱱ, ᱱᱚᱣᱟ ᱠᱟᱛᱷᱟ ᱫᱚ ᱥᱟᱹᱨᱤ ᱜᱮ ᱩᱴᱤ ᱩᱴᱤ ᱥᱟᱹᱨᱤᱭᱟᱱᱟ, ᱜᱟᱵᱮᱭᱟᱱᱟ ᱟᱨ ᱥᱟᱱᱟᱢ ᱠᱮᱴᱮᱜᱚᱨᱤ ᱨᱤᱱ ᱦᱚᱲ ᱜᱮᱠᱚ ᱟᱯᱱᱟᱨ ᱟᱠᱟᱫᱼᱟ᱾ ᱱᱚᱰᱮ ᱞᱟᱹᱭ ᱛᱚᱨᱟ ᱜᱟᱱᱚᱜᱼᱟ, 1924 ᱥᱟᱞ ᱨᱮ ᱵᱟᱵᱟ ᱥᱟᱦᱮᱵᱽ ᱵᱷᱤᱢᱨᱟᱣ ᱟᱢᱵᱮᱫᱠᱚᱨᱟᱜ ᱟᱹᱭᱩᱨ ᱛᱮ ᱡᱚᱠᱷᱚᱱ ᱢᱚᱦᱟᱨᱟᱥᱴᱨᱚ ᱯᱚᱱᱚᱛ ᱨᱮᱭᱟᱜ ᱫᱟᱢᱳᱫᱚᱨ ᱦᱚᱞ ᱵᱚᱢᱵᱮ ᱨᱮ ᱢᱤᱫ ᱢᱟᱨᱟᱝ ᱠᱚᱱᱯᱷᱟᱨᱮᱱᱥ ᱢᱮᱱᱮᱫ ᱢᱚᱦᱟᱥᱚᱵᱷᱟ ᱦᱩᱭ ᱞᱮᱱᱟ, ᱩᱱ ᱡᱚᱠᱷᱟ ᱚᱱᱟ ᱢᱚᱦᱟᱥᱚᱵᱷᱟ ᱥᱮ ᱠᱚᱱᱯᱷᱟᱨᱮᱱᱥ ᱨᱮᱱᱟᱝ ᱟᱣᱟᱡᱽ ᱥᱮ ᱥᱞᱳᱜᱟᱱ ᱜᱮ ᱛᱟᱦᱮᱸ ᱠᱟᱱᱟ, "First you have to take an education", ᱢᱮᱱᱮᱫ ᱯᱩᱭᱞᱩ ᱟᱢ ᱥᱮᱪᱮᱫᱚᱜ ᱢᱮ, then organize, ᱢᱮᱱᱮᱫ ᱚᱱᱟ ᱛᱟᱭᱚᱢ ᱡᱩᱢᱤᱫᱚᱜ ᱢᱮ, ᱟᱨ ᱢᱩᱪᱟᱹᱫ ᱨᱮ ᱮᱡᱤᱴᱮᱥᱚᱱ ᱠᱚᱨᱟᱣ ᱢᱮ, ᱢᱮᱱᱮᱫ ᱞᱟᱹᱲᱦᱟᱹᱭ ᱢᱮ, ᱟᱱᱫᱳᱞᱚᱱ ᱢᱮ, ᱠᱷᱟᱱ ᱫᱚ ᱡᱚᱥ ᱨᱮᱢ ᱥᱮᱴᱮᱨᱚᱜ ᱜᱮᱭᱟ, ᱠᱟᱢᱭᱟᱵ ᱦᱩᱭᱩᱜ ᱜᱮᱭᱟ, ᱚᱨᱡᱚ ᱫᱚᱢ ᱧᱟᱢ ᱜᱮᱭᱟ᱾ ᱛᱚ ᱥᱟᱹᱨᱤᱜᱮ ᱵᱚᱭᱦᱟ ᱟᱨ ᱢᱤᱥᱤ ᱠᱚ, ᱟᱸᱡᱚᱢ ᱠᱮᱫᱟ ᱵᱚᱱ, ᱵᱟᱵᱟ ᱥᱟᱦᱮᱵᱽ ᱟᱢᱵᱮᱫᱠᱚᱨ ᱦᱚᱸ ᱡᱩᱢᱤᱫᱚᱜ ᱨᱮᱭᱟᱜ ᱠᱟᱛᱷᱟ ᱜᱮ ᱥᱮ ᱢᱮᱥᱮᱡᱽ ᱜᱮ ᱫᱤᱥᱚᱢ ᱦᱚᱲ ᱠᱚᱴᱷᱮᱱᱮ ᱯᱟᱥᱱᱟᱣ ᱟᱠᱟᱫᱼᱟ᱾ ᱚᱱᱟᱛᱮ ᱵᱚᱭᱦᱟ ᱟᱨ ᱢᱤᱥᱤ ᱠᱚ, ᱢᱩᱪᱟᱹᱫ ᱨᱮ ᱱᱚᱣᱟ ᱜᱤᱧ ᱞᱟᱹᱭ ᱛᱟᱵᱚᱱᱟ ᱡᱮ ᱟᱵᱚ ᱯᱤᱞᱪᱩ ᱵᱟᱠᱷᱳᱞ ᱨᱤᱱ ᱜᱟᱬᱟ ᱠᱚ, ᱢᱮᱱᱮᱫ ᱠᱷᱮᱨᱣᱟᱞ ᱵᱤᱨᱟᱹᱫᱟᱹᱨᱤ ᱠᱚ ᱢᱩᱫᱽᱨᱮ ᱦᱤᱥᱟᱹ ᱦᱤᱥᱤ ᱵᱟᱹᱜᱤ ᱠᱟᱛᱮᱱ ᱢᱤᱫᱩᱜ ᱦᱩᱭᱩᱜᱼᱟ, ᱥᱟᱱᱟᱢ ᱠᱚ ᱡᱩᱢᱤᱫ ᱦᱩᱭᱩᱜ ᱛᱟᱵᱚᱱᱟ ᱟᱨ ᱢᱟᱹᱡᱷᱤ ᱛᱟᱹᱨᱤ ᱨᱮ ᱛᱟᱦᱮᱸ ᱠᱟᱛᱮᱱ ᱡᱩᱢᱤᱫ ᱨᱮᱭᱟᱜ ᱦᱚᱨ ᱰᱟᱦᱟᱨ ᱛᱮ ᱰᱟᱨᱦᱟᱣ ᱠᱟᱛᱮᱱ ᱥᱟᱶᱛᱟ ᱥᱮ ᱥᱚᱢᱟᱡᱽ ᱨᱮᱭᱟᱜ ᱥᱟᱱᱟᱢ ᱞᱮᱠᱟᱱ ᱞᱟᱭ ᱞᱟᱠᱪᱟᱨ, ᱨᱤᱛᱤ ᱨᱮᱣᱟᱡᱽ, ᱱᱮᱭᱟᱢ ᱱᱮᱢᱮᱪᱟᱨ, ᱫᱷᱚᱨᱚᱢ ᱠᱚᱨᱚᱢ ᱠᱚ ᱥᱤᱥᱴᱟᱢᱮᱴᱤᱠᱟᱞᱤ ᱢᱟᱱᱟᱣ ᱵᱟᱛᱟᱣ ᱠᱟᱛᱮᱱ ᱡᱚᱛᱚ ᱠᱚᱛᱮ ᱡᱩᱢᱤᱫ ᱥᱟᱺᱦᱤᱡ ᱛᱟᱦᱮᱱᱟᱵᱚᱱ᱾ ᱟᱨ ᱡᱩᱢᱤᱫ ᱜᱮ ᱫᱟᱲᱮ, ᱫᱟᱲᱮ ᱜᱮ ᱫᱷᱚᱱ, ᱱᱚᱣᱟ ᱫᱚ ᱤᱛᱟᱹ ᱦᱩᱲᱩ ᱢᱚᱱᱮ ᱠᱟᱛᱮᱱ ᱥᱟᱱᱟᱢ ᱠᱚᱛᱮ ᱵᱟᱧᱪᱟᱣ ᱫᱚᱦᱚᱭ ᱜᱮᱭᱟᱵᱚᱱ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾